ᱴᱚᱢᱮ ᱧᱮᱞᱮ ᱵᱚᱭᱦᱟ ᱠᱚ, ᱡᱚᱦᱟᱨ ᱜᱮ ᱟᱨ ᱥᱟᱹᱜᱩᱱ ᱫᱟᱨᱟᱢ ᱱᱚᱣᱟ ᱛᱚᱵᱮ ᱱᱚᱣᱟ ᱪᱮᱱᱮᱞ ᱛᱮ ᱛᱟᱵᱚ ᱴᱚᱢᱮ ᱴᱩᱰᱩ ᱵᱞᱚᱜ ᱛᱮ᱾ ᱛᱚ ᱵᱚᱭᱦᱟ, ᱱᱚᱰᱮ ᱵᱚ ᱧᱮᱞᱮᱫᱼᱟ, ᱱᱚᱜᱼᱚᱭ ᱟᱹᱰᱤ ᱯᱚᱦᱚᱠ ᱵᱷᱤᱲ ᱟᱠᱟᱱᱟ ᱱᱚᱜᱼᱚᱭ ᱨᱳᱰ ᱪᱮᱛᱟᱱ ᱨᱮ᱾ ᱡᱟᱦᱟᱸ ᱵᱚ ᱧᱮᱞᱮᱫᱼᱟ ᱫᱚ ᱱᱚᱣᱟ ᱫᱚ ᱮᱠᱥᱤᱰᱮᱱᱴ ᱥᱮ ᱪᱮᱫ ᱚᱱᱠᱟ ᱢᱟᱱᱮ ᱫᱚ ᱵᱟᱝᱟ᱾ ᱱᱚᱣᱟ ᱨᱳᱰ ᱥᱩᱨ ᱨᱮ ᱢᱤᱫᱴᱤᱡ ᱥᱠᱩᱞ ᱢᱮᱱᱟᱜᱼᱟ, ᱱᱚᱜᱼᱚᱭ ᱛᱚᱨᱟ ᱯᱮ ᱧᱮᱞᱮᱫᱼᱟ, ᱯᱟᱹᱪᱷᱞᱟᱹ ᱨᱮ ᱵᱤᱞᱰᱤᱝ ᱠᱚ ᱢᱮᱱᱟᱜᱼᱟ, ᱮᱠᱞᱚᱵᱽᱵᱚ ᱨᱮᱥᱤᱰᱮᱱᱥᱤᱭᱟᱞ ᱢᱚᱰᱮᱞ ᱥᱠᱩᱞ᱾ ᱚᱱᱟ ᱥᱠᱩᱞ ᱵᱟᱠᱷᱨᱟ ᱟᱫᱚ ᱛᱮᱦᱮᱧ ᱫᱚ ᱠᱞᱟᱥ 6 ᱵᱟᱠᱷᱨᱟ ᱮᱰᱢᱤᱥᱚᱱ ᱞᱟᱹᱜᱤᱫ ᱛᱮ ᱮᱱᱴᱨᱟᱱᱥ ᱪᱟᱹᱞᱩ ᱟᱠᱟᱱᱟ᱾ ᱟᱫᱚ ᱵᱟᱹᱵᱩ ᱛᱟᱹᱞᱤᱧ ᱦᱚᱸ ᱞᱤᱧ ᱦᱮᱡᱼᱟ᱾ ᱟᱨ ᱵᱟᱹᱵᱩ ᱱᱚᱛᱮ ᱮᱢ ᱵᱟᱲᱟ ᱠᱮᱜᱼᱟᱭ ᱵᱤᱱᱤᱰ ᱠᱚ, ᱯᱚᱨᱤᱠᱠᱷᱟ ᱠᱚ᱾ ᱱᱚᱰᱮ ᱫᱚ 630 ᱴᱤ ᱜᱤᱫᱽᱨᱟᱹ ᱠᱚ ᱮᱢ ᱟᱠᱟᱫᱼᱟ ᱟᱨ ᱢᱟᱛᱨᱚ 68ᱴᱤ ᱥᱤᱴ ᱢᱮᱱᱟᱜᱼᱟ᱾ CBSE course pattern ᱱᱚᱰᱮ ᱫᱚ ᱠᱞᱟᱥ ᱪᱟᱹᱞᱩᱜᱼᱟ᱾ ᱡᱚᱛᱚ ᱡᱚᱢ ᱧᱩ ᱠᱷᱚᱱ ᱮᱦᱚᱵ ᱠᱟᱛᱮ ᱰᱨᱮᱥ ᱡᱚᱛᱚᱣᱟᱜ ᱜᱚᱵᱷᱢᱮᱱᱴ ᱮ ᱵᱚᱦᱚᱱᱟ᱾ ᱮᱱᱠᱷᱟᱱ ᱚᱱᱟ ᱤᱫᱤ ᱠᱟᱛᱮᱫ ᱟᱨ ᱠᱞᱟᱥ ᱦᱚᱸ ᱢᱮᱱᱫᱚ ᱠᱞᱟᱥ ᱦᱚᱸ ᱵᱮᱥ ᱜᱮᱠᱚ ᱯᱟᱲᱦᱟᱣ ᱠᱚᱣᱟ, ᱟᱹᱰᱤ ᱱᱟᱯᱟᱭ᱾ ᱚᱱᱟᱛᱮ ᱜᱤᱫᱽᱨᱟᱹ ᱠᱚ ᱦᱮᱡ ᱟᱠᱟᱱᱟ ᱱᱚᱜᱼᱚᱭ ᱜᱟᱨᱰᱤᱭᱟᱱ ᱠᱚ ᱵᱩᱨᱩᱫ ᱵᱩᱨᱩᱫ ᱱᱚᱛᱮ ᱠᱷᱚᱱᱟᱜ ᱵᱚᱱ ᱧᱮᱞ ᱫᱟᱲᱮᱭᱟᱠᱚᱣᱟ᱾ ᱟᱫᱚ ᱵᱟᱹᱵᱩ, ᱚᱠᱟ ᱞᱮᱠᱟ ᱛᱟᱞᱟᱝ ᱯᱚᱨᱤᱠᱠᱷᱟ ᱠᱚᱢ ᱮᱢ ᱵᱟᱲᱟ ᱠᱮᱜᱼᱟ? ᱵᱮᱥ ᱜᱮ᱾ ᱵᱮᱥ ᱜᱮᱢ ᱮᱢ ᱟᱠᱟᱫ? ᱨᱮᱡᱟᱞᱴ ᱱᱟᱜ ᱚᱰᱚᱠᱚᱜᱼᱟ, ᱛᱤᱱᱟᱹᱜ ᱵᱮᱥ ᱮᱢ ᱠᱚᱨᱟᱣ ᱟᱠᱟᱫ ᱪᱮ ᱪᱮᱫ ᱞᱮᱠᱟᱢ ᱠᱚᱨᱟᱣ ᱟᱠᱟᱫ ᱵᱟᱲᱟᱭ ᱧᱟᱢᱚᱜᱼᱟ᱾ ᱢᱟᱲᱟᱝ ᱫᱚ ᱧᱮᱞ ᱢᱮᱱ ᱞᱟ, ᱦᱚᱞᱟ ᱫᱚᱧ ᱢᱮᱱᱮᱜᱼᱟ, 7:25 ᱵᱟᱹᱭ ᱵᱟᱹᱭ ᱛᱮ᱾ ᱧᱮᱞ ᱠᱮᱭᱟ᱾ 7:25᱾ ᱜᱚᱴᱟ ᱜᱟᱹᱰᱤ ᱜᱮ ᱯᱮᱨᱮᱡ ᱟᱠᱟᱱᱟ᱾ ᱛᱟᱵᱚ ᱧᱮᱞ ᱯᱮ, ᱚᱱᱮ ᱚᱸᱰᱮ ᱠᱟᱨ ᱢᱮᱱᱟᱜ, ᱵᱳᱞᱮᱨᱳ ᱢᱮᱱᱟᱜ, ᱚᱸᱰᱮ ᱠᱷᱚᱱ ᱦᱚᱸ ᱦᱟᱱᱛᱮ ᱦᱟᱱᱮ ᱪᱮᱫ ᱞᱮᱠᱟ ᱯᱮᱨᱮᱡ ᱟᱠᱟᱱᱟ᱾ ᱚᱸᱰᱮ ᱠᱷᱚᱱ ᱱᱚᱛᱮ ᱠᱚ ᱱᱚᱜᱼᱚᱭ ᱠᱚ, ᱟᱫᱚ ᱱᱚᱣᱟ ᱯᱟᱥᱴᱟ ᱦᱚᱸ ᱚᱱᱠᱟ ᱜᱮ ᱯᱮᱨᱮᱡ ᱟᱠᱟᱱᱟ᱾ ᱱᱚᱜᱼᱚᱭ ᱧᱮᱞ ᱯᱮ ᱛᱟᱵᱚ, ᱜᱟᱹᱰᱤ ᱛᱮᱜᱮ ᱯᱮᱨᱮᱡ ᱨᱳᱰ ᱟᱲᱮ ᱨᱮ᱾ ᱱᱚᱣᱟ ᱯᱟᱥᱴᱟ ᱦᱟᱱᱟ ᱵᱚᱥ ᱥᱴᱮᱱᱰ ᱫᱷᱟᱹᱨᱤᱡ᱾ ᱠᱟᱛᱷᱟ ᱫᱚ ᱦᱩᱭᱩᱜ ᱠᱟᱱᱟ ᱛᱟᱵᱚ, ᱱᱚᱜᱼᱚ ᱱᱚᱰᱮ ᱱᱟᱦᱟᱜ, ᱱᱚᱰᱮ ᱮᱠᱡᱟᱢ ᱦᱩᱭᱩᱜ ᱠᱟᱱᱟ, ᱮᱠᱞᱚᱵᱽᱵᱚ ᱨᱮᱥᱤᱰᱮᱱᱥᱤᱭᱟᱞ, ᱱᱚᱜᱼᱚ ᱱᱚᱣᱟ ᱥᱠᱩᱞ ᱨᱮ ᱠᱞᱟᱥ 6 ᱵᱟᱠᱷᱨᱟ ᱮᱠᱡᱟᱢ ᱦᱩᱭᱩᱜ ᱠᱟᱱᱟ᱾ ᱠᱞᱟᱥ 6 ᱠᱷᱚᱱ ᱠᱚ CBSE course, Eklavya residential school ᱵᱚᱦᱚᱲᱫᱟ᱾ ᱱᱚᱜᱼᱚᱭ ᱛᱚᱨᱟ ᱵᱚᱱ ᱧᱮᱞ ᱫᱟᱲᱮᱭᱟᱜᱼᱟ᱾ ᱚᱱᱟ ᱵᱟᱠᱷᱨᱟ ᱛᱮᱦᱮᱧ ᱫᱚ ᱮᱠᱡᱟᱢ᱾ ᱥᱤᱴ ᱫᱚ ᱪᱮᱞᱮᱱ ᱢᱮᱱᱟᱜᱼᱟ, 60ᱴᱤ ᱠᱩᱲᱤ ᱜᱤᱫᱽᱨᱟᱹ ᱠᱚ ᱮᱢᱟ, ᱠᱩᱲᱤ ᱜᱤᱫᱽᱨᱟᱹ ᱠᱚ ᱫᱚᱦᱚ ᱠᱚᱣᱟ 30, 30 ᱟᱨ ᱠᱚᱲᱟ ᱜᱤᱫᱽᱨᱟᱹ 30, 30᱾ ᱟᱨ ᱱᱚᱰᱮ ᱟᱸᱡᱚᱢᱚᱜ ᱠᱟᱱᱟ 630, ᱢᱮᱱᱫᱚ 630ᱴᱤ ᱜᱤᱫᱽᱨᱟᱹ ᱯᱷᱚᱨᱢ ᱠᱚ ᱯᱷᱤᱞᱟᱯ ᱞᱮᱫᱼᱟ ᱟᱨ ᱮᱠᱡᱟᱢ ᱮᱢ ᱠᱚ ᱫᱩᱲᱩᱵ ᱟᱠᱟᱱᱟ ᱱᱟᱦᱟᱜ᱾ ᱦᱳᱭ, ᱩᱱᱤ ᱫᱷᱟᱨᱟ᱾ ᱦᱳᱭ, ᱚᱰᱚᱠᱚᱜ ᱠᱟᱱᱟᱭ ᱱᱟᱦᱟᱜ᱾ ᱦᱳᱭ, ᱱᱟᱹᱭ ᱫᱟᱫᱟ ᱦᱚᱲ ᱵᱟᱠᱷᱟᱨ ᱪᱟᱞᱟᱜ ᱚᱱᱟ ᱨᱮᱜᱮ ᱢᱮᱱᱟᱜ ᱠᱤᱱᱟ᱾ ᱜᱤᱫᱽᱨᱟᱹ ᱵᱟᱹᱵᱩ ᱯᱚᱨᱤᱠᱠᱷᱟ ᱮᱢ ᱠᱟᱛᱮ ᱱᱟ᱾ ᱴᱷᱤᱠ ᱜᱮᱭᱟ, ᱫᱮᱞᱟ ᱵᱚ ᱪᱟᱞᱟᱣ ᱞᱮᱱ ᱜᱮᱵᱚ, ᱛᱮᱦᱮᱧ ᱫᱚ ᱤᱱᱠᱟᱹ ᱫᱷᱟᱨᱟ ᱜᱮ᱾ ᱟᱨ ᱢᱤᱫ ᱫᱤᱱ ᱦᱟᱸᱜ ᱟᱨ ᱢᱤᱫᱴᱤᱡ ᱱᱟᱣᱟ ᱵᱷᱤᱰᱤᱭᱳ ᱨᱮᱵᱚ ᱧᱟᱯᱟᱢᱟ᱾ ᱛᱚᱵᱮ ᱢᱟ ᱢᱩᱪᱟᱹᱫ ᱨᱮᱱᱟᱜ ᱵᱷᱤᱰᱤᱭᱳ ᱠᱷᱚᱱ ᱵᱤᱫᱟᱹᱭ ᱤᱫᱤ ᱢᱟᱲᱟᱝ ᱨᱮ ᱟᱯᱮ ᱥᱟᱱᱟᱢ ᱠᱚ ᱡᱚᱦᱟᱨ ᱜᱮ᱾ ᱛᱚ ᱵᱚᱭᱦᱟ ᱠᱚ, ᱱᱚᱜᱼᱚᱭ ᱱᱚᱰᱮ ᱦᱮᱡ ᱦᱩᱭ ᱟᱠᱟᱱᱟ ᱵᱟᱫᱟᱢ ᱦᱟᱴ᱾ ᱟᱫᱚ ᱱᱟᱥᱮ ᱪᱷᱚᱲᱮ ᱡᱟᱹᱲᱤᱭᱮᱜᱼᱟᱭ, ᱟᱫᱚᱞᱮ ᱫᱩᱲᱩᱵ ᱟᱠᱟᱱᱟ ᱱᱚᱜᱼᱚᱭ ᱛᱚᱨᱟ ᱥᱚᱱᱟ ᱦᱟᱴ ᱨᱮ᱾ ᱥᱚᱱᱟ ᱵᱟᱞᱟ ᱠᱚᱢᱟ ᱠᱚ ᱧᱤᱨ ᱪᱟᱵᱟᱭᱮᱱᱟ ᱵᱟᱝ ᱫᱚ ᱫᱟᱜ ᱵᱚᱛᱚᱨ ᱛᱮ, ᱟᱫᱚ ᱟᱞᱮ ᱜᱮᱞᱮ ᱩᱢᱩᱞ ᱧᱚᱜ ᱟᱠᱟᱱᱟ ᱛᱟᱵᱚ᱾ ᱟᱨ ᱱᱟᱜ ᱱᱟᱛᱮ ᱨᱮ ᱟᱞᱮ ᱛᱚᱲᱚ ᱵᱟᱹᱵᱩ ᱢᱮᱱᱟᱭᱟ, ᱩᱱᱤ ᱢᱚᱱᱮ ᱢᱚᱠᱚᱧ ᱠᱟᱛᱮ ᱢᱮᱱᱟᱭᱟ, ᱮᱱᱟᱝ ᱠᱷᱚᱱ ᱪᱮᱫ ᱠᱚᱪᱚᱭ ᱪᱤᱱᱛᱟᱹᱭᱮᱫ ᱛᱟᱦᱮᱸᱫ᱾ ᱪᱮᱫ ᱫᱩᱠ ᱨᱮ ᱢᱮᱱᱟᱢᱟ ᱠᱚᱲᱟ ᱟᱢ ᱫᱚ? ᱚᱱᱠᱟ ᱫᱚ ᱪᱮᱫ ᱦᱚᱸ ᱵᱟᱝᱟ, ᱦᱟᱴ ᱠᱚᱢᱟ ᱪᱟᱵᱟᱭᱮᱱᱟ᱾ ᱦᱮᱸ? ᱟᱨ ᱚᱲᱟᱜ ᱵᱟᱵᱚ ᱪᱟᱞᱟᱣ ᱫᱟᱲᱮᱭᱟᱜ ᱠᱟᱱᱟ᱾ ᱚᱲᱟᱜ ᱵᱟᱞᱮ ᱪᱟᱞᱟᱣ ᱫᱟᱲᱮᱭᱟᱜ ᱠᱟᱱᱟ, ᱚᱱᱟᱛᱮ ᱫᱩᱠ ᱨᱮ ᱢᱮᱱᱟᱭᱟ᱾ ᱮᱱᱟᱝ ᱨᱮ ᱦᱮᱡ ᱟᱭ, ᱦᱟᱹᱠᱩ ᱞᱮ ᱟᱹᱠᱷᱨᱤᱧ ᱵᱟᱲᱟ ᱠᱮᱫ ᱠᱚᱣᱟ, ᱵᱟᱝ ᱪᱮ ᱜᱚᱢᱠᱮ? ᱦᱚᱸ, ᱦᱟᱹᱠᱩ ᱞᱮ ᱟᱹᱠᱷᱨᱤᱧ ᱠᱮᱫ ᱠᱚᱣᱟ᱾ ᱟᱞᱮ ᱟᱹᱛᱩ ᱨᱮ, ᱟᱹᱛᱩ ᱢᱩᱪᱟᱹᱫ ᱨᱮ ᱢᱮᱱᱟᱜᱼᱟ ᱢᱤᱫᱴᱤᱡ ᱢᱟᱨᱟᱝ ᱩᱛᱟᱹᱨ ᱯᱩᱠᱷᱨᱤ, ᱡᱟᱦᱟᱸ ᱯᱤᱸᱰᱟᱹᱨ ᱜᱟᱹᱰᱭᱟᱹ᱾ ᱯᱤᱸᱰᱟᱹᱨ ᱜᱟᱹᱰᱭᱟᱹ ᱧᱩᱛᱩᱢᱟᱱᱟ᱾ ᱡᱟᱦᱟᱸ ᱛᱤᱥ ᱯᱮ ᱦᱤᱡᱩᱜ ᱠᱷᱟᱱ ᱦᱟᱸᱜ ᱧᱮᱞ ᱯᱮ᱾ ᱚᱸᱰᱮ ᱛᱮᱦᱮᱧ ᱫᱚ ᱦᱟᱹᱠᱩ ᱞᱮ ᱜᱚᱡ ᱠᱮᱫ ᱠᱚᱣᱟ ᱟᱨ ᱛᱮᱦᱮᱧ ᱢᱟᱞᱮ ᱵᱷᱩᱡᱽᱱᱤᱜ ᱠᱟᱱᱟ ᱛᱚ᱾ ᱡᱟᱦᱟᱸ ᱛᱤᱥ ᱯᱮ ᱦᱤᱡᱩᱜ ᱠᱷᱟᱱ ᱚᱲᱟᱜ ᱠᱚᱨᱮ ᱫᱟᱜ ᱵᱟᱠᱚ ᱚᱰᱚᱠ ᱟᱯᱮ ᱠᱷᱟᱱ ᱚᱸᱰᱮ ᱟᱹᱨᱩᱵ ᱠᱟᱛᱮ ᱵᱚᱞᱚᱱ ᱯᱮ᱾ ᱚᱱᱮ ᱚᱱᱠᱟ ᱠᱤᱱ ᱢᱮᱱ ᱠᱮᱜᱼᱟ, ᱡᱟᱦᱟᱸ ᱛᱤᱥ ᱡᱩᱫᱤ ᱟᱹᱛᱩ ᱠᱚᱯᱮ ᱦᱤᱡᱩᱜᱼᱟ, ᱟᱹᱨᱩᱵᱚᱜ ᱵᱟᱠᱷᱨᱟ ᱡᱟᱸᱜᱟ ᱫᱟᱜ ᱠᱚ ᱵᱟᱠᱚ ᱚᱰᱚᱠ ᱟᱯᱮ ᱠᱷᱟᱱ, ᱢᱮᱱᱮᱜᱼᱟᱭ, ᱱᱚᱰᱮ ᱦᱤᱡᱩᱜ ᱯᱮ᱾ ᱛᱚ ᱚᱱᱟ ᱫᱚ ᱞᱟᱸᱫᱟ ᱞᱟᱯᱟᱱᱫᱟ ᱠᱟᱱᱟ᱾ ᱟᱫᱚ ᱚᱱᱟ ᱯᱩᱠᱷᱨᱤ ᱨᱮ ᱵᱚᱭᱦᱟ ᱛᱮᱦᱮᱧ ᱦᱟᱹᱠᱩ ᱞᱮ ᱜᱚᱡ ᱠᱮᱫ ᱠᱚᱣᱟ᱾ ᱟᱫᱚ ᱟᱹᱛᱩ ᱦᱚᱲ ᱢᱟᱞᱮ ᱡᱚᱢ ᱵᱟᱲᱟ ᱵᱟᱠᱷᱨᱟ ᱢᱟ ᱫᱚᱦᱚ ᱦᱩᱭᱱᱟ, ᱟᱫᱚ ᱡᱟᱦᱟᱸ ᱠᱚ ᱥᱟᱨᱮᱡ ᱵᱟᱨᱮᱡ ᱮᱱᱟ, ᱟᱫᱚᱞᱮ ᱢᱮᱱᱮᱫ ᱵᱟᱫᱟᱢ ᱦᱟᱴ ᱨᱮ ᱵᱚ ᱤᱫᱤᱭᱟᱠᱚᱣᱟ ᱫᱤᱥᱚᱢ ᱦᱚᱲ ᱠᱚ ᱵᱟᱪᱮ᱾ ᱫᱤᱥᱚᱢ ᱦᱚᱲ ᱠᱚ 2 ᱠᱩᱭᱤᱱᱴᱟᱞ ᱯᱟᱠᱷᱟ ᱯᱟᱠᱷᱤ ᱵᱚ ᱟᱹᱜᱩ ᱞᱮᱫ ᱠᱚᱫᱚ᱾ 2 ᱠᱩᱭᱤᱱᱴᱟᱞ ᱜᱟᱱ ᱠᱚ ᱦᱩᱭᱩᱜᱼᱟ᱾ ᱟᱨ ᱦᱚᱲ ᱦᱚᱸ ᱨᱮᱯᱮᱡ ᱞᱮᱠᱟᱧ ᱢᱮᱛᱟ ᱦᱚᱲ ᱦᱚᱸ ᱨᱮᱯᱮᱡ, ᱫᱮᱥᱤ ᱦᱟᱹᱠᱩ ᱪᱮ, ᱮᱱᱠᱷᱟᱱ ᱢᱟᱠᱚ ᱨᱮᱯᱮᱡ ᱜᱮᱭᱟ᱾ ᱥᱩᱠᱨᱤ ᱞᱮᱠᱟᱱ ᱦᱟᱹᱠᱩ, ᱞᱟᱹᱴᱩ ᱞᱟᱹᱴᱩ᱾ ᱯᱩᱨᱟ ᱢᱤᱴᱷᱟ ᱢᱟᱪᱷᱟ᱾ ᱦᱮᱸ᱾ ᱴᱷᱤᱠ ᱜᱮᱭᱟ, ᱱᱚᱜᱼᱚ ᱱᱚᱝᱠᱟ ᱫᱟᱜ ᱠᱚ ᱱᱟᱦᱟᱜ ᱪᱟᱵᱟ ᱵᱟᱲᱟ ᱤᱫᱤᱭᱮᱜᱼᱟ, ᱟᱫᱚ ᱵᱚ ᱪᱟᱞᱟᱜ᱾ ᱫᱟᱜ ᱫᱚ ᱡᱟᱹᱥᱛᱤ ᱫᱚ ᱵᱟᱭ ᱫᱟᱜᱮᱜᱼᱟ, ᱠᱟᱛᱷᱟ ᱦᱩᱭᱩᱜ ᱠᱟᱱᱟ ᱦᱟᱰ ᱦᱩᱰᱮᱜᱼᱟ ᱪᱮ, ᱚᱱᱟᱛᱮ ᱟᱫᱚ ᱵᱚᱨᱚ ᱫᱷᱟᱨᱟ ᱵᱩᱡᱷᱟᱹᱜ ᱠᱟᱱᱟ, ᱚᱱᱟᱛᱮ ᱵᱟᱞᱮ ᱪᱟᱞᱟᱣ ᱜᱚᱫᱚᱜ ᱠᱟᱱᱟ᱾ ᱪᱟᱵᱟ ᱵᱟᱲᱟ ᱠᱮᱜᱼᱟᱭ ᱫᱟᱜ ᱫᱚ, ᱦᱟᱰ ᱦᱩᱰ ᱦᱩᱰᱩᱨ ᱠᱚ ᱱᱟᱦᱟᱜ ᱮ ᱵᱚᱱᱫᱮᱜᱼᱟ, ᱟᱫᱚ ᱱᱟᱦᱟᱜ ᱵᱚ ᱨᱩᱣᱟᱹᱲᱟ᱾